ᱫᱚᱞ ᱨᱮᱱ ᱯᱞᱮᱭᱟᱨ ᱠᱚ ᱵᱚᱫᱚᱞᱚᱜ ᱠᱟᱱᱟ, ᱠᱮᱯᱴᱮᱱ ᱠᱚ ᱵᱚᱫᱚᱞᱚᱜ ᱠᱟᱱᱟ, ᱠᱳᱪ ᱦᱚᱸᱠᱚ ᱵᱚᱫᱚᱞᱚᱜ ᱠᱟᱱᱟ, ᱢᱮᱱᱠᱷᱟᱱ ᱵᱟᱝ ᱵᱚᱫᱚᱞᱚᱜ ᱠᱟᱱᱟ KKR ᱟᱜ ᱳᱯᱮᱱᱤᱝ ᱡᱩᱴᱤ ᱨᱮᱱᱟᱜ ᱯᱟᱨᱯᱷᱚᱨᱢᱮᱱᱥ᱾ ᱢᱮᱱᱫᱚ ᱟᱨᱦᱚᱸ ᱢᱤᱫ ᱫᱷᱟᱣ ᱦᱟᱨᱟᱣ ᱮᱱᱟ ᱠᱚ ᱠᱳᱞᱠᱟᱛᱟ᱾ ᱯᱩᱱᱭᱟ ᱵᱚᱞ ᱵᱟᱹᱠᱤ ᱛᱟᱦᱮᱱ ᱛᱮ 4 ᱩᱭᱠᱮᱴ ᱛᱮᱠᱚ ᱡᱤᱛᱠᱟᱹᱨ ᱮᱱᱟ ᱫᱤᱞᱞᱤ ᱠᱮᱯᱤᱴᱟᱞᱥ᱾ IPL 2023 ᱨᱮ ᱛᱩᱨᱩᱭ ᱜᱚᱴᱟᱝ ᱠᱚ ᱠᱷᱮᱞ ᱜᱚᱫ ᱟᱠᱟᱫᱟ KKR᱾ ᱛᱩᱨᱩᱭ ᱜᱚᱴᱟᱝ ᱠᱷᱮᱞ ᱨᱮ ᱯᱩᱱᱭᱟ ᱳᱯᱮᱱᱤᱝ ᱡᱩᱴᱤ ᱠᱚ ᱠᱷᱮᱞ ᱦᱚᱪᱚ ᱟᱠᱟᱫ ᱠᱚᱣᱟ, ᱢᱮᱱᱠᱷᱟᱱ ᱡᱟᱦᱟᱱ ᱞᱟᱵᱷ ᱫᱚ ᱵᱟᱝ ᱦᱩᱭ ᱟᱠᱟᱱᱟ᱾ ᱢᱮᱱᱫᱚ ᱫᱤᱞᱞᱤ ᱵᱤᱨᱩᱫᱷ ᱠᱷᱮᱞ ᱨᱮ ᱟᱬᱜᱚ ᱠᱟᱛᱮ ᱥᱩᱸᱰᱨᱤ ᱠᱟᱛᱮ ᱠᱚ ᱧᱩᱨ ᱮᱱᱟ ᱠᱳᱞᱠᱟᱛᱟ ᱱᱟᱭᱤᱴ ᱨᱟᱭᱰᱟᱨᱥ᱾ ᱢᱮᱱᱫᱚ ᱫᱤᱞᱞᱤ ᱠᱮᱯᱤᱴᱟᱞᱥ ᱵᱤᱨᱩᱫᱷ ᱱᱟᱭᱤᱴ ᱨᱮᱱ ᱳᱯᱮᱱᱤᱝ ᱡᱩᱴᱤ ᱠᱤᱱ ᱛᱟᱦᱮᱸ ᱠᱟᱱᱟ ᱤᱝᱞᱮᱱᱰ ᱨᱮᱱ ᱡᱮᱥᱚᱱ ᱨᱚᱭ ᱟᱨ ᱵᱟᱝᱞᱟᱫᱮᱥ ᱨᱮᱱ ᱞᱤᱴᱚᱱ ᱫᱟᱥ᱾ ᱩᱱᱟᱹᱜ ᱫᱤᱱ ᱫᱚᱞ ᱵᱟᱭᱨᱮ ᱨᱮᱠᱤᱱ ᱛᱟᱦᱮᱸ ᱠᱟᱱ ᱨᱮᱦᱚᱸ ᱯᱷᱮᱱ ᱠᱚᱣᱟᱜ ᱠᱩᱠᱞᱤ ᱛᱟᱦᱮᱸ ᱠᱟᱱ ᱛᱟᱠᱚᱣᱟ ᱡᱮ ᱛᱤᱥ ᱠᱚᱛᱮ ᱠᱤᱱ ᱠᱷᱮᱞᱟ ᱱᱩᱠᱤᱱ ᱵᱟᱨᱭᱟ ᱵᱤᱫᱮᱥᱤ ᱠᱨᱤᱠᱮᱴᱟᱨ᱾ ᱢᱮᱱᱠᱷᱟᱱ ᱢᱩᱪᱟᱹᱫ ᱨᱮ ᱫᱤᱞᱞᱤ ᱵᱤᱨᱩᱫᱷ ᱨᱮ ᱫᱟᱣ ᱠᱤᱱ ᱧᱟᱢ ᱞᱮᱫᱟ᱾ ᱵᱟᱱᱟ ᱦᱚᱲ ᱜᱮ ᱳᱯᱮᱱᱤᱝ ᱨᱮ ᱫᱟᱣ ᱠᱤᱱ ᱧᱟᱢ ᱞᱮᱫ ᱨᱮᱦᱚᱸ ᱢᱟᱨᱟᱝ ᱯᱟᱨᱴᱱᱟᱨᱥᱤᱯ ᱫᱚ ᱵᱟᱝ ᱠᱤᱱ ᱛᱮᱭᱟᱨ ᱫᱟᱲᱮᱭᱟᱫᱟ᱾ ᱚᱱᱟ ᱛᱟᱭᱚᱢ ᱢᱤᱫ ᱞᱮᱛᱟᱲ ᱠᱳᱞᱠᱟᱛᱟ ᱱᱟᱭᱤᱴ ᱨᱟᱭᱰᱟᱨᱥ ᱟᱜ ᱩᱭᱠᱮᱴ ᱧᱩᱨ ᱪᱟᱞᱟᱣ ᱮᱱᱟ᱾ ᱢᱮᱱᱫᱚ ᱠᱳᱞᱠᱟᱛᱟ ᱱᱟᱭᱤᱴ ᱨᱟᱭᱰᱟᱨᱥ ᱯᱟᱦᱴᱟ ᱠᱷᱚᱱ ᱡᱮᱥᱚᱱ ᱨᱚᱭ 43 ᱟᱨ ᱟᱱᱫᱨᱮ ᱨᱟᱥᱮᱞ 38 ᱵᱮᱜᱚᱨ ᱚᱠᱚᱭ ᱦᱚᱸ ᱟᱫᱚ ᱡᱟᱹᱥᱛᱤ ᱵᱟᱝ ᱠᱚ ᱨᱟᱱ ᱫᱟᱲᱮ ᱟᱠᱟᱫᱟ, ᱡᱟᱦᱟᱸ ᱠᱷᱟᱹᱛᱤᱨ ᱛᱮ 20 ᱳᱵᱷᱟᱨ ᱢᱩᱪᱟᱹᱫ ᱨᱮ 127 ᱨᱟᱱ ᱜᱮᱠᱚ ᱠᱚᱨᱟᱣ ᱫᱟᱲᱮᱭᱟᱜ ᱛᱟᱦᱮᱸᱫ KKR᱾ ᱢᱮᱱᱠᱷᱟᱱ ᱫᱤᱞᱞᱤ ᱠᱮᱯᱤᱴᱟᱞᱥ ᱟᱜ ᱵᱳᱞᱤᱝ ᱯᱟᱨᱯᱷᱚᱨᱢᱮᱱᱥ ᱟᱹᱰᱤ ᱱᱟᱯᱟᱭ ᱛᱟᱦᱮᱸ ᱠᱟᱱᱟ ᱟᱨ ᱨᱟᱱ ᱪᱮᱡᱤᱝ ᱨᱮ ᱟᱬᱜᱚ ᱠᱟᱛᱮ 4 ᱩᱭᱠᱮᱴ ᱟᱫ ᱠᱟᱛᱮ 4 ᱵᱚᱞ ᱵᱟᱹᱠᱤ ᱛᱟᱦᱮᱱ ᱛᱮᱜᱮ ᱡᱤᱛᱠᱟᱹᱨ ᱮᱱᱟ ᱠᱚ ᱫᱤᱞᱞᱤ ᱠᱮᱯᱤᱴᱟᱞ᱾ ᱫᱤᱞᱞᱤ ᱠᱮᱯᱤᱴᱟᱞᱥ ᱯᱟᱦᱴᱟ ᱥᱮᱫ ᱠᱷᱚᱱ ᱡᱚᱛᱚ ᱠᱷᱚᱱ ᱡᱟᱹᱥᱛᱤ ᱨᱟᱱ ᱟᱠᱟᱫᱟᱭ ᱰᱮᱵᱷᱤᱰ ᱣᱟᱨᱱᱟᱨ 57᱾ ᱵᱤᱭᱩᱨᱳ ᱨᱤᱯᱳᱨᱴ, ᱴᱨᱟᱭᱤᱵᱽ TV᱾